ᱡᱚᱦᱟᱨ ᱜᱮ᱾ ᱦᱟᱭ ᱯᱷᱨᱮᱱᱰᱥ, ᱛᱤᱦᱤᱧ ᱥᱮᱛᱟᱜ ᱨᱮ ᱵᱮᱨᱮᱫ ᱛᱚᱨᱟ ᱢᱤᱫᱴᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱢᱤᱫᱴᱮᱱ ᱱᱳᱴᱤᱯᱷᱤᱠᱮᱥᱚᱱ ᱦᱮᱡ ᱟᱹᱫᱤᱧᱟ, ᱡᱟᱦᱟᱸ ᱫᱚ ᱚᱱᱟ ᱤᱭᱩᱴᱩᱵᱽ ᱪᱮᱱᱮᱞ ᱫᱚ ᱛᱟᱦᱮᱸ ᱠᱟᱱᱟ ᱟᱢ ᱦᱟᱲᱟᱢᱵᱟ᱾ ᱩᱱᱤᱭᱟᱜ ᱵᱷᱤᱰᱤᱭᱳ ᱧᱮᱞ ᱠᱟᱛᱮ ᱤᱧ ᱧᱮᱞ ᱠᱮᱫᱟ ᱟᱨ ᱟᱹᱰᱤ ᱥᱚᱠ ᱤᱧ ᱧᱟᱢ ᱠᱮᱫᱟ, ᱟᱹᱰᱤ ᱦᱟᱦᱟᱲᱟᱧ ᱵᱩᱡᱷᱟᱹᱣ ᱠᱮᱫᱟ ᱡᱮ, ᱟᱨ ᱟᱯᱮ ᱦᱚᱸᱯᱮ ᱵᱩᱡᱷᱟᱹᱣᱟ ᱡᱮ 30ᱥᱮ ᱡᱩᱱ ᱦᱩᱞ ᱢᱟᱦᱟ ᱫᱤᱱ ᱞᱮᱠᱟᱱᱟᱜ ᱫᱤᱱ ᱨᱮ ᱱᱚᱝᱠᱟᱱᱟᱜ ᱢᱤᱫᱴᱮᱱ ᱜᱷᱚᱴᱚᱱᱟ, ᱡᱟᱦᱟᱸ ᱫᱚ ᱢᱤᱫᱴᱮᱱ ᱦᱤᱨᱳ, ᱢᱤᱫᱴᱮᱱ ᱥᱟᱱᱛᱟᱞᱤ ᱯᱷᱤᱞᱢ ᱡᱚᱜᱚᱛ ᱨᱮᱱ ᱡᱚᱛᱚ ᱠᱷᱚᱡ ᱢᱚᱡᱽ ᱦᱤᱨᱳ, ᱢᱟᱱᱮ ᱢᱚᱡᱽ ᱞᱮᱵᱮᱞ ᱨᱮᱱ ᱦᱤᱨᱳ, ᱵᱷᱟᱜᱮ ᱞᱮᱵᱮᱞ ᱨᱮᱱ ᱦᱤᱨᱳ, ᱡᱟᱦᱟᱸᱭ ᱫᱚ ᱞᱚᱠᱠᱷᱚᱱ ᱥᱚᱨᱮᱱ᱾ ᱞᱚᱠᱠᱷᱚᱱ ᱥᱚᱨᱮᱱ ᱠᱚ ᱛᱚᱞᱮ ᱠᱟᱱᱟ ᱢᱤᱫᱴᱮᱡ ᱟᱛᱳ ᱨᱮ, ᱵᱟᱵᱮᱨ ᱛᱮᱠᱚ ᱛᱚᱞᱮ ᱠᱟᱱᱟ, ᱢᱤᱫᱴᱮᱡ ᱠᱷᱩᱱᱴᱤ ᱨᱮᱠᱚ ᱛᱚᱞᱮ ᱠᱟᱱᱟ᱾ ᱟᱨ ᱞᱚᱠᱠᱷᱚᱱ ᱥᱚᱨᱮᱱᱮ ᱢᱮᱱᱮᱫ ᱠᱟᱱᱟ, "ᱤᱧ ᱪᱮᱫᱟᱜ ᱯᱮ ᱛᱚᱞᱮᱧ ᱠᱟᱱᱟ, ᱵᱩᱡᱷᱟᱹᱣ ᱵᱟᱹᱧ ᱧᱟᱢᱮᱫ ᱠᱟᱱᱟ᱾" ᱢᱟᱱᱮ ᱟᱹᱰᱤ ᱥᱚᱠ ᱤᱧ ᱵᱩᱡᱷᱟᱹᱣ ᱠᱮᱫᱟ, ᱟᱨ ᱟᱯᱮ ᱦᱚᱸ ᱥᱚᱠ ᱯᱮ ᱵᱩᱡᱷᱟᱹᱣᱟ, ᱟᱯᱮ ᱥᱮ ᱱᱚᱣᱟ ᱵᱷᱤᱰᱤᱭᱳ ᱯᱮ ᱧᱮᱞᱮᱫ ᱠᱟᱱᱟ ᱦᱟᱸᱜ, ᱟᱯᱮ ᱟᱹᱰᱤ ᱥᱚᱠ ᱯᱮ ᱵᱩᱡᱷᱟᱹᱣᱟ ᱡᱮ ᱪᱮᱫᱟᱜ ᱠᱚ ᱛᱚᱞᱮ ᱠᱟᱱᱟ᱾ ᱟᱹᱰᱤ ᱥᱚᱠ ᱨᱮᱭᱟᱜ ᱵᱮᱯᱟᱨ ᱠᱟᱱ ᱜᱮᱭᱟ, ᱟᱹᱰᱤ ᱥᱚᱠ ᱯᱮ ᱡᱚᱢᱟ, ᱱᱤᱭᱟᱹ ᱥᱟᱹᱨᱤᱭᱟᱜ ᱠᱟᱛᱷᱟ ᱠᱟᱱ ᱜᱮᱭᱟ᱾ ᱢᱮᱱᱠᱷᱟᱱ ᱠᱟᱹᱡ ᱥᱮᱠᱮᱱᱰ ᱠᱷᱟᱡ ᱜᱮ ᱤᱧ ᱦᱚᱸᱧ ᱵᱩᱡᱷᱟᱹᱣ ᱠᱮᱫᱟ ᱡᱮ ᱱᱚᱣᱟ ᱵᱷᱤᱰᱤᱭᱳ ᱠᱚ ᱛᱚᱞᱮ ᱠᱟᱱ, ᱱᱚᱣᱟ ᱫᱚ ᱢᱤᱫᱴᱮᱱ ᱮᱞᱵᱟᱢ ᱟᱨ ᱵᱟᱝᱠᱷᱟᱱ ᱥᱚᱨᱴ ᱵᱷᱤᱰᱤᱭᱳ ᱠᱚ ᱵᱮᱱᱟᱣ ᱞᱟᱹᱜᱤᱫ, ᱚᱱᱟ ᱫᱚ ᱱᱤᱛ ᱨᱮᱦᱚᱸ ᱟᱹᱣᱨᱤ ᱠᱚ ᱟᱯᱞᱳᱰᱟ᱾ ᱛᱚᱵᱮ ᱟᱯᱞᱳᱰ ᱞᱮᱠᱷᱟᱡ ᱠᱚ ᱱᱚᱣᱟ ᱫᱚ ᱪᱮᱫ ᱢᱮᱴᱟᱨ ᱠᱟᱱᱟ, ᱥᱮ ᱮᱞᱵᱟᱢ ᱠᱟᱱᱟ ᱥᱮ ᱥᱚᱨᱴ ᱵᱷᱤᱰᱤᱭᱳ ᱠᱟᱱᱟ, ᱚᱱᱟ ᱯᱮ ᱧᱮᱞ ᱫᱟᱲᱮᱭᱟᱜᱼᱟ᱾ ᱮᱱᱠᱷᱟᱱ ᱱᱤᱭᱟᱹ ᱵᱷᱤᱰᱤᱭᱳ ᱧᱮᱞ ᱠᱟᱛᱮ ᱤᱧ ᱦᱚᱸ ᱟᱹᱰᱤ ᱦᱟᱦᱟᱲᱟᱧ ᱟᱹᱭᱠᱟᱹᱣ ᱠᱤᱫᱟᱹᱧ, ᱢᱟᱱᱮ ᱟᱹᱰᱤ ᱜᱮ ᱥᱚᱠ ᱤᱧ ᱡᱚᱢ ᱠᱮᱫᱟ, ᱚᱱᱟ ᱞᱟᱹᱜᱤᱫ ᱛᱮ ᱤᱧ ᱱᱤᱭᱟᱹ ᱵᱷᱤᱰᱤᱭᱳᱧ ᱵᱮᱱᱟᱣ ᱠᱮᱫᱟ᱾ ᱟᱨ ᱟᱯᱮ ᱦᱚᱸ ᱯᱟᱥᱮᱡ ᱱᱤᱭᱟᱹ ᱵᱷᱤᱰᱤᱭᱳ ᱧᱮᱞ ᱠᱟᱛᱮ ᱟᱯᱮ ᱦᱚᱸ ᱥᱚᱠ ᱯᱮ ᱵᱩᱡᱷᱟᱹᱣᱮᱫ ᱠᱟᱱᱟ᱾ ᱟᱨ ᱥᱚᱠ ᱯᱮ ᱵᱩᱡᱷᱟᱹᱣ ᱠᱮᱫ ᱠᱷᱟᱡ ᱥᱮ ᱵᱟᱝ ᱢᱤᱫᱴᱮᱱ, ᱢᱟᱱᱮ ᱟᱹᱰᱤ ᱦᱟᱦᱟᱲᱟ ᱢᱟᱪᱷᱟ ᱯᱮ ᱵᱩᱡᱷᱟᱹᱣ ᱠᱮᱫ ᱠᱷᱟᱱ ᱱᱚᱣᱟ ᱵᱷᱤᱰᱤᱭᱳ ᱧᱮᱞ ᱠᱟᱛᱮ, ᱛᱟᱦᱚᱞᱮ ᱡᱟᱹᱨᱩᱲ ᱯᱮ ᱠᱚᱢᱮᱱᱴᱥ ᱟᱹᱧᱟ ᱯᱮ᱾ ᱟᱨ ᱱᱤᱭᱟᱹ ᱡᱟᱦᱟᱱᱟᱜ ᱥᱚᱨᱴ ᱵᱷᱤᱰᱤᱭᱳ ᱜᱮ ᱵᱮᱱᱟᱜ ᱟᱨ ᱥᱮ ᱵᱟᱝ ᱡᱟᱦᱟᱱᱟᱜ ᱥᱮ ᱵᱟᱝ ᱮᱞᱵᱟᱢ ᱜᱮ ᱵᱮᱱᱟᱜ, ᱢᱮᱱᱠᱷᱟᱱ ᱟᱹᱰᱤ ᱵᱷᱟᱜᱮ, ᱟᱹᱰᱤ ᱢᱚᱡᱽ, ᱟᱹᱰᱤ ᱵᱮᱥᱴ ᱜᱮ ᱯᱟᱥᱮᱡ ᱵᱮᱱᱟᱜᱼᱟ᱾ ᱟᱨ ᱱᱚᱣᱟ ᱮᱞᱵᱟᱢ ᱱᱤᱭᱮᱛᱮ ᱟᱨ ᱢᱤᱫᱴᱮᱡ ᱵᱷᱤᱰᱤᱭᱳᱧ ᱵᱮᱱᱟᱣ ᱜᱮᱭᱟ ᱡᱟᱹᱨᱩᱲ, ᱟᱨ ᱤᱧ ᱦᱚᱸᱧ ᱧᱮᱞ ᱜᱮᱭᱟ ᱱᱤᱭᱟᱹ ᱮᱞᱵᱟᱢ ᱫᱚ ᱪᱮᱫ ᱞᱮᱠᱟᱱᱟᱜ ᱠᱟᱱᱟ᱾ ᱟᱹᱠᱷᱤᱨ ᱤᱧ ᱟᱹᱰᱤ ᱟᱸᱴ ᱮᱞᱵᱟᱢ ᱵᱟᱹᱧ ᱧᱮᱞ ᱛᱤᱭᱳᱜ ᱵᱟᱲᱟᱭ ᱜᱮᱭᱟ ᱥᱮ ᱵᱟᱹᱧ ᱧᱮᱞ ᱵᱟᱲᱟᱭ ᱜᱮᱭᱟ, ᱴᱟᱭᱤᱢ ᱵᱟᱹᱧ ᱧᱟᱢ ᱠᱷᱟᱹᱛᱤᱨ ᱛᱮ᱾ ᱚᱱᱠᱟ ᱞᱮᱠᱟ ᱛᱮᱜᱮ ᱛᱮᱦᱮᱧᱟᱜ ᱵᱷᱤᱰᱤᱭᱳ ᱦᱚᱸ ᱟᱭᱢᱟ ᱫᱤᱱ ᱯᱚᱨᱮ ᱜᱤᱧ ᱟᱯᱞᱳᱰ ᱠᱤᱫᱟᱹᱧ, ᱴᱟᱭᱤᱢ ᱵᱟᱝ ᱠᱷᱟᱹᱛᱤᱨ ᱛᱮ᱾ ᱟᱫᱚ ᱚᱱᱟ ᱠᱷᱟᱹᱛᱤᱨ ᱛᱮ ᱛᱤᱸᱜᱩ ᱛᱤᱸᱜᱩ ᱛᱮᱜᱮ ᱱᱚᱣᱟ ᱯᱮ ᱧᱮᱞ ᱧᱟᱢᱮᱫ ᱠᱟᱱ ᱜᱮᱭᱟ᱾ ᱛᱟᱭᱱᱚᱢ ᱨᱮᱦᱚᱸ ᱢᱟᱱᱮ ᱛᱤᱸᱜᱩ ᱛᱤᱸᱜᱩ ᱛᱮᱜᱮᱧ ᱵᱮᱱᱟᱣᱮᱫ ᱠᱟᱹᱱᱟᱹᱧ᱾ ᱟᱨ ᱡᱚᱠᱷᱚᱱᱤᱧ ᱧᱮᱞ ᱠᱮᱫᱟ ᱛᱮᱦᱮᱧ ᱜᱮ ᱱᱚᱣᱟ ᱱᱳᱴᱤᱯᱷᱤᱠᱮᱥᱚᱱ ᱦᱮᱡ ᱟᱹᱫᱤᱧᱟ, ᱟᱨ ᱵᱟᱝᱠᱷᱟᱡ ᱫᱚ ᱵᱟᱹᱧ ᱵᱮᱱᱟᱣ ᱠᱮᱭᱟ᱾ ᱡᱟᱭᱦᱳᱠ, ᱢᱚᱡᱽ ᱪᱮᱫ ᱞᱮᱠᱟ ᱯᱮ ᱟᱹᱭᱠᱟᱹᱣ ᱠᱮᱫ ᱠᱷᱟᱱ, ᱢᱚᱡᱽ ᱯᱮ ᱵᱩᱡᱷᱟᱹᱣ ᱠᱮᱫ ᱠᱷᱟᱱ ᱟᱯᱮ ᱱᱟᱥᱮᱭᱟᱜ ᱥᱮᱭᱟᱨ ᱛᱟᱵᱚᱱ ᱯᱮ, ᱟᱨ ᱵᱟᱝ ᱨᱮᱦᱚᱸ ᱱᱟᱥᱮᱭᱟᱜ ᱞᱟᱭᱤᱠ ᱟᱜ ᱛᱟᱵᱚᱱ ᱯᱮ, ᱟᱨ ᱯᱮ ᱱᱟᱣᱟ ᱜᱮ ᱛᱟᱵᱚᱱ ᱠᱷᱟᱡ ᱱᱟᱥᱮᱭᱟᱜ ᱥᱟᱵᱥᱠᱨᱟᱭᱤᱵ ᱠᱟᱛᱟᱵᱚᱱ ᱯᱮ᱾ ᱤᱧ ᱥᱮᱫ ᱠᱷᱚᱱ ᱱᱤᱭᱟᱹ ᱜᱮ ᱢᱤᱫᱴᱮᱱ ᱨᱤᱠᱩᱭᱮᱥᱴ᱾